ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱠᱟᱱᱟ, ᱥᱟᱦᱮᱵ ᱠᱚᱠᱚ ᱚᱞ ᱠᱟᱜ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ, ᱮᱠᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱡᱩᱫᱤ ᱟᱵᱚ ᱛᱮ ᱟᱵᱚ ᱵᱚᱱ ᱢᱟᱲᱟᱝᱚᱜᱼᱟ, ᱤᱱᱟᱹᱠᱷᱟᱱ ᱚᱠᱚᱭ ᱦᱚᱲ, ᱚᱠᱚᱭ ᱛᱟᱠᱚᱛ ᱚᱱᱠᱟ ᱢᱮᱱᱟᱭᱟ ᱡᱮ ᱯᱟᱹᱪᱷᱞᱟᱹ ᱠᱷᱚᱱᱟᱜ ᱚᱨ ᱫᱚᱦᱚ ᱢᱮᱭᱟ? ᱡᱟᱦᱟᱸ ᱵᱚᱱ ᱢᱮᱱ ᱠᱮᱜᱼᱟ ᱡᱮ ᱮᱭᱤᱴ ᱥᱤᱰᱩᱞ ᱨᱮ ᱛᱮᱦᱮᱧ ᱚᱠᱚᱭ ᱢᱮᱱᱟ ᱤᱧ ᱫᱩᱧ ᱢᱟᱥᱤᱦᱟ ᱠᱟᱱᱟ, ᱤᱧ ᱫᱩᱧ ᱤᱭᱟᱹ ᱠᱟᱱᱟ, ᱤᱧ ᱫᱚ ᱞᱟᱝᱜᱩᱭᱮᱡᱽ ᱨᱤᱱᱤᱧ ᱤᱭᱟᱹ ᱠᱟᱱᱟ, ᱤᱧ ᱱᱷᱟᱝᱠᱟ ᱠᱟᱱᱟ, ᱚᱠᱚᱭ, ᱡᱮᱛᱮ ᱦᱚᱲ ᱜᱮ ᱡᱟᱦᱟᱸ ᱞᱮᱠᱟ ᱵᱮᱝᱜᱚᱞ, ᱡᱟᱦᱟᱸ ᱞᱮᱠᱟ ᱳᱰᱤᱥᱟ, ᱵᱤᱦᱟᱨ, ᱡᱟᱦᱟᱸ ᱞᱮᱠᱟ ᱟᱠᱚᱣᱟᱜ ᱱᱤᱡᱚᱨ ᱟᱥᱮᱢᱵᱞᱤ ᱨᱮ ᱟᱠᱚ ᱮᱡᱮᱱᱰᱟ ᱠᱚ ᱫᱚᱦᱚ ᱠᱮᱜᱼᱟ TSC ᱢᱟᱫᱽᱫᱷᱚᱢ ᱛᱮ, ᱚᱱᱟ ᱢᱮᱱᱛᱮ ᱛᱮᱦᱮᱧ ᱦᱟᱸᱰᱮ ᱥᱟᱠᱥᱮᱥ ᱮᱱᱟ᱾ ᱤᱧ ᱫᱩᱧ ᱢᱮᱱᱟ ᱟᱜᱟᱢ ᱫᱤᱱ ᱨᱮ ᱚᱱᱠᱟ ᱜᱮ ᱟᱵᱚᱣᱟᱜ ᱡᱚ ᱱᱤᱛᱚᱜ ᱵᱚᱱ ᱢᱮᱱᱮᱜᱼᱟ ᱟᱞᱮᱭᱟᱜ ᱫᱷᱚᱨᱚᱢ ᱞᱟᱹᱜᱤᱫ ᱦᱚᱸ ᱱᱟᱣᱟ ᱦᱩᱭᱩᱜ ᱢᱟ, ᱦᱟᱱᱟ ᱦᱩᱭᱩᱜ ᱢᱟ, ᱮᱢᱟᱱ ᱦᱩᱭᱩᱜ ᱢᱟ, ᱤᱱᱟᱹᱠᱷᱟᱱ ᱚᱱᱠᱟ ᱜᱮ ᱡᱩᱫᱤ ᱟᱵᱚ ᱱᱤᱡᱚᱨ ᱱᱤᱡᱚᱨ ᱯᱚᱱᱚᱛ ᱨᱮ ᱡᱩᱫᱤ ᱵᱚᱱ ᱞᱟᱹᱲᱦᱟᱹᱭᱟ, ᱟᱣᱟᱡᱽ ᱫᱚ ᱞᱟᱛᱟᱨ ᱠᱷᱚᱱᱟᱜ ᱦᱤᱡᱩᱜ ᱫᱚᱨᱠᱟᱨ᱾ ᱟᱣᱟᱡᱽ ᱡᱩᱫᱤ ᱞᱟᱛᱟᱨ ᱠᱷᱚᱱ ᱵᱟᱭ ᱦᱤᱡᱩᱜᱼᱟ, ᱚᱱᱟ ᱛᱟᱨᱠᱚᱜ ᱢᱟ᱾ ᱤᱧ ᱫᱩᱧ ᱢᱮᱱᱟ, ᱢᱤᱫ ᱨᱟᱦᱟ ᱜᱤᱧ ᱢᱮᱱᱟ, ᱟᱥᱮᱢᱵᱞᱤ ᱟᱨ ᱯᱟᱨᱞᱟᱢᱮᱱᱴ ᱨᱮ ᱚᱱᱟ ᱡᱚᱠᱷᱚᱱ ᱛᱟᱨᱠᱚᱜᱼᱟ, ᱟᱨ ᱚᱱᱟ ᱛᱟᱨᱠᱚ ᱛᱮ ᱩᱱᱠᱩ ᱱᱤᱦᱟᱹᱛᱤ ᱚᱱᱟ ᱠᱚ ᱠᱚᱨᱟᱣᱟ ᱢᱮᱱᱛᱮ ᱤᱧᱟᱹᱜ ᱟᱥᱟ᱾ ᱩᱱᱤ ᱤᱧ ᱦᱤᱡᱩᱜ ᱡᱚᱦᱚᱜ ᱵᱤᱴᱤ ᱢᱤᱛᱟᱹᱧ ᱠᱟᱱᱟᱭ, "ᱢᱟ, ᱡᱚᱞ, ᱡᱚᱝᱜᱚᱞ, ᱡᱚᱢᱤᱱ ᱟᱨ ᱡᱩᱵᱟᱱ, ᱟᱢ ᱡᱩᱫᱤ ᱵᱟᱢ ᱨᱚᱲ ᱫᱟᱲᱮᱭᱟᱜᱼᱟ, ᱡᱚᱞ, ᱡᱚᱝᱜᱚᱞ, ᱡᱚᱢᱤᱱ ᱫᱚ ᱟᱵᱚᱣᱟᱜ ᱠᱟᱱᱟ, ᱤᱱᱟᱹᱠᱷᱟᱱ ᱡᱩᱵᱟᱱᱤ, ᱟᱵᱚ ᱡᱩᱫᱤ ᱵᱟᱵᱚ ᱨᱚᱲ ᱫᱟᱲᱮᱭᱟᱜᱼᱟ, ᱨᱮᱸᱜᱮᱡ ᱢᱮᱠᱷᱟᱱ ᱢᱚᱪᱟ ᱨᱚᱲ ᱢᱮ᱾ ᱟᱢ ᱡᱩᱫᱤ ᱵᱟᱢ ᱨᱚᱲᱟ, ᱦᱚᱲ ᱵᱟᱢ ᱵᱩᱡᱷᱟᱹᱣ ᱦᱚᱪᱚ ᱫᱟᱲᱮᱭᱟᱜᱼᱟ, ᱤᱱᱟᱹᱠᱷᱟᱱ ᱤᱧ ᱫᱩᱧ ᱢᱮᱱᱟ, ᱟᱜᱟᱢ ᱫᱤᱱ ᱨᱮ ᱛᱮᱦᱮᱧ ᱡᱩᱫᱤ ᱟᱵᱚ ᱟᱹᱰᱤ ᱥᱚᱨᱚᱥᱟ ᱢᱮᱱᱛᱮ ᱵᱤᱵᱮᱠᱟᱱᱚᱱᱫᱚ ᱡᱟᱦᱟᱸᱭ ᱪᱤᱠᱟᱜᱳ ᱨᱮ ᱵᱷᱟᱥᱚᱬᱮ ᱮᱢ ᱠᱮᱭᱟ ᱡᱮ ᱟᱞᱮ ᱦᱤᱱᱫᱩ ᱫᱷᱚᱨᱚᱢ ᱫᱚ ᱱᱩᱱᱟᱹᱜ ᱥᱚᱨᱚᱥᱤᱭᱟᱹ, ᱦᱚᱲ ᱫᱚ ᱩᱱᱟᱹᱜ ᱤᱱᱯᱷᱤᱨᱤᱭᱚᱨ ᱠᱚ ᱵᱷᱟᱹᱵᱤ ᱞᱮᱫᱮ ᱛᱟᱦᱮᱸᱫ᱾ ᱩᱱᱤᱭᱟᱜ ᱡᱚ ᱞᱟᱭᱤᱱ ᱫᱚ ᱡᱮᱛᱮ ᱠᱷᱚᱱ ᱞᱟᱛᱟᱨ ᱨᱮ ᱛᱟᱦᱮᱸ ᱠᱟᱱ ᱛᱟᱦᱮᱸ ᱥᱤᱨᱤᱭᱟᱞ ᱫᱚ᱾ ᱛᱤᱱ ᱡᱚᱦᱚᱜ ᱟᱡ ᱨᱚᱲ ᱮᱦᱚᱵ ᱠᱮᱭᱟ, ᱩᱱ ᱡᱚᱦᱚᱜ ᱪᱚ ᱚᱱᱟ ᱥᱤᱨᱤᱭᱟᱞ ᱠᱚ ᱪᱮᱛᱟᱱ ᱠᱮᱭᱟ᱾ ᱮᱱᱠᱷᱟᱱ ᱟᱵᱚ ᱦᱚᱸ ᱱᱚᱝᱠᱟᱱ ᱠᱚᱱᱯᱷᱟᱨᱮᱱᱥ ᱠᱚᱨᱮ ᱟᱵᱚᱨᱮᱱ ᱡᱟᱦᱟᱸ ᱞᱟᱥᱮᱨ ᱦᱟᱛᱟᱝ ᱵᱚᱭᱦᱟ ᱠᱚ ᱢᱮᱱᱟᱜ ᱠᱚᱣᱟ, ᱱᱚᱣᱟ ᱡᱟᱹᱛᱤ ᱠᱷᱟᱹᱛᱤᱨ, ᱫᱷᱚᱨᱚᱢ ᱠᱷᱟᱹᱛᱤᱨ ᱠᱚ ᱞᱟᱹᱲᱦᱟᱹᱭ ᱠᱟᱱᱟ ᱠᱚ, ᱵᱟᱠᱷᱟᱱ ᱠᱚ ᱥᱩᱥᱟᱹᱨ ᱞᱟᱹᱜᱤᱫ ᱠᱚ, ᱡᱟᱹᱛᱤ ᱦᱩᱞᱜᱟᱹᱨᱤᱭᱟᱹ ᱠᱚ, ᱡᱟᱹᱛᱤ ᱥᱩᱥᱟᱹᱨᱤᱭᱟᱹ ᱠᱚ ᱚᱱᱠᱟᱱ ᱠᱚᱱᱯᱷᱟᱨᱮᱱᱥ ᱠᱚᱨᱮ ᱪᱟᱞᱟᱜ ᱢᱟ ᱡᱮ ᱟᱞᱮᱭᱟᱜ ᱡᱟᱹᱛᱤ ᱫᱚ ᱱᱩᱱᱟᱹᱜ ᱥᱚᱨᱚᱥᱤᱭᱟ, ᱟᱞᱮᱭᱟᱜ ᱞᱟᱭᱼᱞᱟᱠᱪᱟᱨ ᱱᱩᱱᱟᱹᱜ ᱥᱚᱨᱚᱥᱤᱭᱟ, ᱟᱞᱮᱭᱟᱜ ᱮᱱᱮᱡ ᱥᱮᱨᱮᱧ ᱱᱩᱱᱟᱹᱜ ᱥᱚᱨᱚᱥᱤᱭᱟ᱾ ᱮᱱ ᱮᱱᱟᱝ ᱟᱵᱚ ᱵᱚᱱ ᱢᱮᱱᱮᱜᱼᱟ ᱡᱮ ᱟᱵᱚ ᱫᱚ ᱛᱤᱥ ᱨᱮᱦᱚᱸ ᱵᱮᱠᱣᱟᱨᱰ ᱞᱮᱝᱜᱩᱭᱮᱡᱽ ᱢᱮᱱᱛᱮ ᱫᱚ ᱵᱟᱠᱚ ᱢᱮᱛᱟ ᱵᱚᱱᱟ᱾ ᱟᱵᱚᱣᱟᱜ ᱞᱮᱝᱜᱩᱭᱮᱡᱽ ᱫᱚ ᱡᱮ ᱱᱩᱱᱟᱹᱜ ᱥᱟᱭᱮᱱᱴᱤᱯᱷᱤᱠᱟᱞ, ᱱᱩᱱᱟᱹᱜ ᱵᱮᱥᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾